ᱥᱩᱫᱷᱟᱹ ᱛᱮ ᱢᱟᱹᱨᱤᱪ ᱮᱢᱟᱢ ᱠᱟᱱᱟ ᱟᱨ ᱜᱚᱴᱟ ᱰᱮᱠᱮ ᱠᱚᱢ ᱵᱷᱚᱨᱟᱣ ᱡᱚᱱᱚᱜᱼᱟ ᱟᱨ ᱟᱢ ᱡᱟᱦᱟᱸ ᱠᱚᱨᱮ ᱜᱮᱢ ᱵᱷᱚᱨᱟᱣ ᱡᱚᱱᱚᱜᱼᱟ, ᱚᱱᱟ ᱞᱟᱹᱜᱤᱫ ᱜᱮ ᱵᱷᱟᱸᱰᱟᱱ ᱥᱟᱹᱛ ᱠᱟᱱ ᱠᱟᱱᱟ᱾ ᱟᱫᱚ ᱫᱩᱠ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱮᱡ ᱠᱟᱹᱴᱤᱡ ᱢᱟᱪᱷᱟ ᱦᱩᱰᱤᱧ ᱢᱟᱪᱷᱟ ᱤᱱᱴᱨᱳ ᱯᱮ ᱧᱮᱞ ᱠᱮᱫᱟ᱾ ᱚᱱᱟ ᱤᱱᱴᱨᱳ ᱨᱮ ᱱᱚᱝᱠᱟ ᱵᱩᱡᱷᱟᱹᱜ ᱠᱟᱱᱟ ᱥᱮ ᱵᱟᱲᱟᱭᱚᱜ ᱠᱟᱱᱟ ᱤᱱᱴᱨᱳ ᱧᱮᱞ ᱠᱟᱛᱮ ᱡᱮ ᱵᱚᱞᱮ ᱚᱱᱟ ᱤᱱᱴᱨᱳ ᱨᱮᱫᱚ ᱱᱟᱦᱟᱜ ᱮᱥ ᱴᱤ ᱢᱟᱹᱡᱩ ᱱᱟᱦᱟᱜ ᱠᱚ ᱵᱷᱟᱸᱰᱟᱱ ᱤᱫᱤ ᱠᱟᱱᱟ᱾ ᱵᱟᱝᱢᱟ ᱵᱟᱲᱟᱭᱚᱜ ᱠᱟᱱᱟ ᱱᱚᱝᱠᱟ ᱜᱮ, ᱩᱱᱤ ᱫᱚ ᱟᱵᱚ ᱠᱚ ᱛᱟᱞᱟ ᱨᱮᱫᱚ ᱵᱟᱹᱱᱩᱭᱟ, ᱱᱟᱦᱟᱜ ᱚᱱᱟ ᱠᱟᱨᱚᱱᱟᱜ ᱛᱮ ᱱᱟᱦᱟᱜ ᱠᱚ ᱵᱷᱟᱸᱰᱟᱱ ᱤᱫᱤ ᱠᱟᱱᱟ᱾ ᱦᱮᱸ ᱜᱟᱛᱮ ᱠᱚ, ᱛᱮᱦᱮᱧ ᱱᱚᱣᱟ ᱜᱤᱧ ᱵᱟᱲᱟᱭ ᱦᱚᱪᱚ ᱯᱮᱭᱟ ᱟᱨ ᱱᱚᱣᱟ ᱜᱤᱧ ᱞᱟᱹᱭ ᱯᱮᱭᱟ᱾ ᱴᱷᱤᱠ ᱜᱮᱭᱟ, ᱵᱟᱱᱟ ᱦᱚᱲ ᱛᱟᱦᱮᱱ ᱛᱟᱵᱚᱱ ᱯᱮ ᱢᱩᱪᱟᱹᱫ ᱫᱷᱟᱹᱨᱤᱡ, ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱵᱷᱤᱰᱤᱭᱳ ᱫᱚ ᱚᱵᱚᱥᱥᱳᱭ ᱢᱩᱪᱟᱹᱫ ᱫᱷᱟᱹᱨᱤᱡ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱞᱟᱹᱭ ᱠᱟᱜᱼᱟ ᱟᱨ ᱪᱮᱫ ᱤᱧ ᱩᱫᱩᱜ ᱠᱟᱜ ᱵᱚᱱᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨᱤᱧ ᱞᱟᱹᱭᱟᱫ ᱯᱮᱭᱟ ᱥᱮ ᱵᱟᱝ, ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫᱟ ᱡᱮ ᱵᱚᱞᱮ ᱮᱥ ᱴᱤ ᱢᱟᱹᱡᱩᱣᱟᱜ ᱵᱷᱟᱸᱰᱟᱱ ᱠᱟᱱᱟ ᱟᱨ ᱥᱮ ᱵᱟᱝ ᱵᱷᱟᱸᱰᱟᱱ ᱤᱫᱤ ᱠᱟᱱᱟ ᱠᱚ᱾ ᱵᱟᱝᱢᱟ ᱵᱟᱲᱟᱭ ᱠᱟᱱᱟ ᱱᱚᱝᱠᱟ ᱜᱮ ᱵᱚᱸᱜᱟ ᱛᱟᱞᱟ ᱠᱟᱛᱮ ᱱᱟᱦᱟᱜ ᱚᱱᱟ ᱛᱟᱭᱚᱢ ᱱᱟᱦᱟᱜ ᱠᱚ ᱵᱷᱟᱸᱰᱟᱱ ᱤᱫᱤ ᱠᱟᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱱᱚᱣᱟ ᱵᱷᱟᱸᱰᱟᱱ ᱨᱮᱫᱚᱭ ᱫᱩᱲᱩᱵ ᱟᱠᱟᱱᱟ ᱡᱟᱦᱟᱸ ᱞᱮᱠᱟ ᱧᱮᱞᱚᱜᱚᱜ ᱠᱟᱱᱟ ᱨᱚᱧᱡᱩ 20K, ᱡᱟᱦᱟᱸᱭ ᱫᱚ ᱯᱮ ᱪᱤᱱᱦᱟᱹᱣ ᱠᱟᱫᱮ ᱜᱮᱭᱟ, ᱨᱚᱧᱡᱩ 20K ᱧᱩᱛᱩᱢᱟᱱ ᱢᱤᱫ ᱵᱚᱭᱦᱟ ᱠᱟᱱ ᱛᱟᱵᱚᱱ ᱜᱮᱭᱟᱭ ᱱᱟᱦᱟᱜ᱾ ᱛᱚ ᱭᱟᱨ ᱜᱟᱛᱮ ᱠᱚ, ᱩᱱᱤ ᱵᱚᱭᱦᱟ ᱜᱮ ᱱᱟᱦᱟᱜ ᱮ ᱵᱷᱟᱸᱰᱟᱱ ᱤᱫᱤ ᱠᱟᱱᱟ᱾ ᱠᱟᱨᱚᱱ ᱪᱮᱫᱟᱜ ᱮ ᱵᱷᱟᱸᱰᱟᱱ ᱤᱫᱤ ᱠᱟᱱᱟ? ᱵᱷᱟᱸᱰᱟᱱᱤ ᱨᱮᱱᱟᱜ ᱢᱟᱱᱮ ᱢᱮᱱᱟᱜᱼᱟ᱾ ᱠᱟᱨᱚᱱ ᱪᱮᱫᱟᱜ ᱥᱮ ᱱᱩᱭ ᱮᱥ ᱴᱤ ᱢᱟᱹᱡᱩ ᱱᱟᱦᱟᱜ ᱨᱳᱥᱴᱤᱝ ᱵᱷᱤᱰᱤᱭᱳ ᱨᱮ ᱞᱟᱦᱟ ᱢᱟᱪᱷᱟ ᱧᱚᱜ ᱱᱟᱦᱟᱜ ᱮᱥ ᱴᱤ ᱢᱟᱹᱡᱩ ᱨᱚᱧᱡᱩ 20K ᱢᱮᱛᱟᱣᱫᱮ ᱛᱟᱦᱮᱱᱟ ᱡᱮ ᱵᱚᱞᱮ ᱡᱩᱫᱤ ᱤᱧᱤᱧ ᱜᱚᱡᱚᱜ ᱠᱷᱟᱡ ᱱᱟᱦᱟᱜ ᱤᱧ ᱵᱷᱟᱸᱰᱟᱱᱤᱧ ᱡᱚᱠᱷᱚᱡ ᱥᱮ ᱤᱧ ᱵᱟᱠᱷᱨᱟᱧ ᱡᱚᱠᱷᱚᱡ ᱱᱟᱦᱟᱜ ᱨᱚᱧᱡᱩ 20K ᱫᱚᱯᱮ ᱠᱷᱚᱵᱚᱨᱟᱭ ᱜᱮᱭᱟ ᱟᱨ ᱯᱮ ᱞᱟᱹᱭᱟᱭ ᱜᱮᱭᱟ᱾ ᱚᱲᱟᱜ ᱦᱚᱲᱤᱧ ᱞᱟᱹᱭ ᱫᱚᱦᱚ ᱠᱟᱜᱼᱟ ᱠᱤ ᱤᱧ ᱡᱚᱠᱷᱚᱱᱤᱧ ᱜᱚᱡᱚᱜᱼᱟ, ᱤᱧ ᱡᱚᱠᱷᱚᱱ ᱯᱮ ᱵᱷᱟᱸᱰᱟᱱᱤᱧᱟ, ᱨᱟᱡᱩ 20K ᱜᱤᱨᱟᱹ ᱥᱮ ᱱᱮᱣᱛᱟ ᱚᱵᱚᱥᱥᱳᱭ ᱮᱢᱟᱭ ᱯᱮ, ᱵᱷᱟᱸᱰᱟᱱ ᱨᱮᱱᱟᱜ ᱞᱮᱴ᱾ ᱛᱮ ᱞᱮᱠᱟᱛᱮ ᱨᱚᱧᱡᱩ 20K ᱦᱚᱸ ᱵᱟᱝᱢᱟᱭ ᱵᱟᱲᱟᱭ ᱠᱟᱜ ᱱᱚᱝᱠᱟ ᱜᱮ, ᱥᱮ ᱚᱱᱟ ᱥᱟᱶᱛᱮ ᱤᱧ ᱦᱚᱸᱧ ᱵᱟᱲᱟᱭ ᱧᱟᱢ ᱮᱫᱟ ᱵᱟᱝᱢᱟ ᱠᱟᱛᱷᱟᱭ ᱩᱱᱤ ᱫᱚ ᱮᱥ ᱴᱤ ᱢᱟᱹᱡᱩ ᱫᱚᱭ ᱵᱚᱸᱜᱟ ᱛᱟᱞᱟᱭᱮᱱᱟ᱾ ᱴᱷᱤᱠ ᱜᱮᱭᱟ, ᱟᱨ ᱩᱱᱤ ᱡᱟᱦᱟᱸ ᱮᱥ ᱴᱤ ᱢᱟᱹᱡᱩ ᱠᱟᱛᱷᱟᱭ ᱞᱟᱹᱭ ᱞᱮᱫ ᱞᱮᱠᱟᱛᱮ ᱱᱟᱦᱟᱜ ᱚᱱᱟ ᱦᱤᱥᱟᱹᱵ ᱞᱮᱠᱟ ᱛᱮᱜᱮ ᱱᱟᱦᱟᱜ ᱨᱚᱧᱡᱩ 20K ᱫᱚ ᱱᱟᱦᱟᱜ ᱮ ᱠᱟᱹᱢᱤᱭᱮᱫ ᱠᱟᱱᱟ, ᱱᱟᱦᱟᱜ ᱮ ᱵᱟᱠᱷᱨᱟ ᱤᱫᱤ ᱠᱟᱱᱟ, ᱵᱷᱟᱸᱰᱟᱱ ᱤᱫᱤ ᱠᱟᱱᱟᱭ, ᱡᱟᱦᱟᱸ ᱫᱚ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱠᱮᱫᱟ᱾ ᱛᱚ ᱚᱱᱟ ᱡᱟᱦᱟᱸᱭ ᱵᱷᱟᱸᱰᱟᱱ ᱞᱮᱫᱮᱭᱟ ᱟᱨ ᱪᱮᱫ ᱞᱮᱠᱟᱭ ᱵᱷᱟᱸᱰᱟᱱ ᱞᱮᱫᱮᱭᱟ, ᱟᱭᱢᱟ ᱛᱮᱜᱮ ᱧᱮᱞᱚᱜᱚᱜ ᱠᱟᱱᱟ ᱟᱹᱞᱩ ᱯᱚᱴᱚᱞ ᱛᱮ ᱵᱷᱟᱸᱰᱟᱱ ᱤᱫᱤ ᱠᱟᱱᱟ᱾ ᱚᱱᱟ ᱵᱷᱟᱸᱰᱟᱱ ᱜᱮ ᱯᱟᱹᱦᱤᱞ ᱨᱮᱵᱚᱱ ᱧᱮᱞ ᱢᱟᱲᱟᱝ ᱠᱟᱜ ᱞᱮᱜᱮ, ᱟᱨ ᱵᱟᱝᱠᱷᱟᱡ ᱫᱚ ᱪᱮᱫ ᱦᱚᱸ ᱵᱟᱝᱵᱚᱱ ᱵᱩᱡᱷᱟᱹᱣᱟ᱾ ᱪᱚᱞᱚ ᱛᱟᱦᱚᱞᱮ ᱚᱱᱟ ᱵᱷᱟᱸᱰᱟᱱ ᱵᱚᱱ ᱧᱮᱞ ᱯᱟᱹᱦᱤᱞ ᱠᱟᱜ ᱞᱮᱜᱮ᱾ ᱟᱨ ᱦᱚᱸᱜᱼᱚᱭ ᱠᱩᱥᱤ ᱛᱮ ᱨᱟᱹᱥᱠᱟᱹ ᱛᱮᱭᱟ ᱮᱥ ᱴᱤ ᱦᱮᱨᱮᱞ ᱦᱚᱸᱜᱼᱚᱭ ᱮᱢ ᱵᱚᱸᱜᱟ ᱛᱟᱞᱟᱭᱮᱱ ᱠᱩᱲᱤ ᱠᱷᱟᱹᱛᱤᱨ ᱛᱮᱠᱚ ᱫᱟᱞ ᱜᱮᱢ ᱠᱚ ᱞᱚᱦᱚᱢ ᱱᱮᱢ ᱪᱤᱠᱟᱭᱱᱮᱢ ᱜᱚᱡ ᱱᱮᱢ ᱵᱩᱨᱩᱭ ᱱᱮᱢ ᱟᱨᱮᱢ ᱪᱤᱠᱟᱭᱮᱱᱟ᱾ इतने तेजस्वी लोग हैं हमारे पास। कितने शानदार विचार रखते हैं। ᱱᱚᱜᱼᱚᱭ ᱤᱧ ᱛᱚᱨᱚᱯ ᱠᱷᱚᱱ ᱤᱧ ᱵᱷᱟᱸᱰᱟᱱ ᱢᱮᱭᱟ ᱮᱥᱴᱤ ᱦᱮᱨᱮᱞ, ᱱᱚᱜᱼᱚᱭ ᱫᱟᱜ ᱠᱚᱧ ᱪᱚᱰᱚᱨᱟᱢ ᱠᱟᱱᱟ, ᱱᱚᱜᱼᱚᱭ ᱠᱩᱥᱤ ᱨᱟᱹᱥᱠᱟᱹ ᱛᱮ ᱟᱛᱟᱝ ᱠᱟᱜ ᱢᱮ᱾ ᱟᱨ ᱩᱥᱠᱮ ᱵᱟᱫ ᱱᱚᱜᱼᱚᱭ ᱩᱱᱤ ᱢᱤᱫ ᱯᱷᱩᱲᱟᱹᱜ ᱱᱚᱜᱼᱚᱭ ᱪᱟᱣᱞᱮᱧ ᱮᱢᱟᱢ ᱠᱟᱱᱟ, ᱱᱚᱜᱼᱚᱭ ᱡᱟᱜᱮ ᱦᱟᱸᱜ ᱮᱢ ᱡᱚᱢ ᱠᱟᱜ ᱟᱢ ᱛᱟᱦᱮᱸ ᱠᱚᱜ ᱟᱢ ᱚᱸᱰᱮ ᱦᱟᱱᱟ ᱫᱤᱥᱚᱢ ᱨᱮ ᱥᱚᱲᱚᱠ ᱯᱩᱲᱤ ᱨᱮ, ᱚᱠᱚᱭ ᱠᱚᱞᱮ ᱨᱳᱥᱴ ᱵᱟᱲᱟ ᱠᱚᱣᱟ ᱟᱨ ᱟᱢ ᱦᱚᱸ ᱚᱠᱚᱭᱮᱢ ᱨᱳᱥᱴ ᱵᱟᱲᱟ ᱟᱢ ᱦᱚᱸ ᱮᱢ ᱜᱚᱡ ᱞᱚᱦᱚᱢ ᱮᱱ, ᱱᱚᱜᱼᱚᱭ ᱵᱟᱨᱭᱟ ᱴᱟᱢᱟᱴᱚᱨᱤᱧ ᱮᱢᱟᱢ ᱠᱟᱱᱟ, ᱠᱩᱥᱤ ᱨᱟᱹᱥᱠᱟᱹ ᱛᱮ ᱟᱛᱟᱝ ᱠᱟᱜ ᱢᱮ᱾ ᱦᱚᱸᱜᱼᱚᱭ ᱠᱩᱥᱤ ᱛᱮ ᱨᱟᱹᱥᱠᱟᱹ ᱛᱮᱧ ᱵᱷᱟᱸᱰᱟᱱᱮᱫ ᱢᱮᱭᱟ, ᱦᱚᱸᱜᱼᱚᱭ ᱠᱩᱥᱤ ᱛᱮ ᱨᱟᱹᱥᱠᱟᱹ ᱛᱮ ᱟᱛᱟᱝ ᱠᱟᱜ ᱢᱮᱭᱟ ᱮᱥᱴᱤ ᱦᱮᱨᱮᱞ, ᱦᱚᱸᱜᱼᱚᱭ ᱢᱤᱫ ᱢᱩᱴᱷᱤ ᱫᱷᱟᱹᱱᱤᱭᱟᱹ ᱠᱚᱦᱚᱸ ᱟᱛᱟᱝ ᱠᱟᱜ ᱢᱮ, ᱟᱨ ᱚᱱᱟ ᱛᱮᱜᱮ ᱦᱟᱸᱜ ᱡᱚᱢ ᱥᱟᱦᱟᱣ ᱠᱟᱛᱮ ᱛᱟᱦᱮᱱ ᱢᱮ᱾ ᱛᱚᱵᱮ ᱡᱚᱦᱟᱨ ᱜᱮ᱾ ᱛᱚᱵᱮ ᱠᱷᱟᱱ ᱫᱚ ᱦᱚᱸᱜᱼᱚᱭ ᱠᱩᱥᱤ ᱛᱮ ᱨᱟᱹᱥᱠᱟᱹ ᱛᱮ ᱦᱚᱸᱜᱼᱚᱭ ᱟᱫᱷᱟ ᱠᱮᱪᱟᱜ ᱠᱚᱵᱤ ᱟᱛᱟᱝ ᱠᱟᱜ ᱢᱮ᱾ हरामी हो बेटा। ᱮᱥᱴᱤ ᱦᱮᱨᱮᱞ, ᱦᱚᱸᱜᱼᱚᱭ ᱮᱢ ᱜᱚᱡ ᱱᱟᱢ ᱪᱤᱠᱟᱹᱭ ᱱᱟᱢ, ᱤᱧ ᱫᱚ ᱱᱤᱛ ᱜᱤᱧ ᱵᱷᱟᱸᱰᱟᱱ ᱠᱟᱜ ᱢᱮᱭᱟ᱾ ᱪᱮᱫᱟᱜ ᱠᱤ ᱟᱢᱮᱢ ᱞᱟᱹᱭ ᱞᱮᱫᱟ ᱦᱟᱸᱜ ᱠᱤ ᱡᱟᱦᱟᱸᱭ ᱯᱮ ᱦᱚᱦᱚ ᱠᱚ ᱯᱮ ᱦᱚᱦᱚ ᱠᱚ ᱤᱧᱟᱹᱜ ᱵᱷᱟᱸᱰᱟᱱ ᱨᱮᱫᱚ ᱦᱚᱸᱜᱼᱚᱭ ᱨᱟᱡᱩ ᱴᱩᱭᱮᱱᱴᱤ ᱠᱚᱫᱚ ᱯᱮ ᱡᱟᱹᱨᱩᱲ ᱯᱮ ᱦᱚᱦᱚᱭᱟ᱾ ᱚᱱᱟ ᱠᱷᱟᱹᱛᱤᱨ ᱛᱮ ᱤᱧ ᱫᱚ ᱪᱮᱫ ᱤᱧ ᱢᱮᱱ ᱠᱮᱫᱟ, ᱪᱮᱫ ᱠᱚ ᱫᱟᱞ ᱞᱚᱦᱚᱢ ᱠᱮᱫ ᱢᱮᱭᱟ ᱠᱚ, ᱪᱮᱠᱟ ᱠᱮᱫ ᱢᱮᱭᱟ ᱠᱚ, ᱦᱚᱸᱜᱼᱚᱭ ᱯᱷᱳᱱ ᱵᱟᱝ ᱞᱟᱜᱟᱜ ᱠᱟᱱ ᱛᱟᱢᱟ, ᱪᱮᱫ ᱵᱟᱝ ᱞᱟᱜᱟᱜ ᱠᱟᱱ ᱛᱟᱢᱟ, ᱦᱚᱸᱜᱼᱚᱭ ᱵᱷᱤᱰᱤᱭᱳ ᱵᱟᱝ ᱦᱤᱡᱩᱜ ᱠᱟᱱ ᱛᱟᱢᱟ᱾ ᱚᱱᱟ ᱠᱷᱟᱹᱛᱤᱨ ᱛᱮ ᱡᱚᱛᱚ ᱦᱚᱲ ᱠᱚ ᱵᱟᱰᱟᱭ ᱠᱮᱫᱟ ᱠᱤ ᱵᱚᱞᱮ, ᱤᱧ ᱦᱚᱸᱧ ᱵᱟᱰᱟᱭ ᱠᱮᱫᱟ ᱥᱩᱛᱨᱚ ᱥᱮ ᱵᱚᱞᱮ ᱠᱤ ᱟᱢ ᱫᱚᱢ ᱜᱚᱡ ᱪᱟᱞᱟᱣ ᱮᱱᱟ᱾ ᱦᱚᱸᱜᱼᱚᱭ ᱚᱱᱟ ᱢᱤᱫ ᱠᱮᱪᱟᱜ ᱦᱚᱸᱜᱼᱚᱭ ᱵᱟᱸᱫᱷᱟ ᱠᱚᱵᱤᱧ ᱮᱢᱟᱢ ᱠᱟᱱᱟ, ᱦᱚᱸᱜᱼᱚᱭ ᱦᱟᱛᱟᱣ ᱠᱟᱜ ᱢᱮ ᱠᱩᱥᱤ ᱨᱟᱹᱥᱠᱟᱹ ᱛᱮ᱾ कौन है ये लोग? कहाँ से आते हैं ये? ᱡᱚᱦᱟᱨ ᱜᱮ᱾ ᱛᱚᱵᱮ ᱦᱟᱸᱜ ᱮᱥᱴᱤ ᱦᱮᱨᱮᱞ, ᱦᱚᱸᱜᱼᱚᱭ ᱠᱩᱥᱤ ᱛᱮ ᱨᱟᱹᱥᱠᱟᱹ ᱟᱛᱟᱝ ᱠᱟᱜ ᱢᱮ, ᱢᱤᱫ ᱠᱮᱪᱟᱜ ᱢᱩᱞᱟᱹᱧ ᱮᱢᱟᱢ ᱠᱟᱱᱟ, ᱚᱱᱟ ᱢᱩᱞᱟᱹ ᱠᱚᱦᱚᱸ ᱡᱚᱢ ᱜᱮ ᱤᱱᱟᱹ ᱜᱮ ᱟᱢᱟᱜ ᱵᱷᱟᱸᱰᱟᱱ ᱧᱩᱛᱩᱢ ᱛᱮ ᱮᱢᱟᱢ ᱠᱟᱱᱟ, ᱠᱩᱥᱤ ᱛᱮ ᱨᱟᱹᱥᱠᱟᱹ ᱛᱮᱢ ᱟᱛᱟᱝ ᱠᱟᱜᱼᱟ, ᱟᱨ ᱮᱠᱫᱚᱢ ᱥᱩᱠ ᱥᱟᱱᱛᱤ ᱛᱮᱢ ᱛᱟᱦᱮᱱᱟ᱾ ᱜᱚᱡ ᱪᱟᱞᱟᱣ ᱠᱟᱱᱟᱢ, ᱜᱚᱡ ᱪᱟᱞᱟᱣ ᱱᱟᱢ, ᱠᱚᱭ ᱵᱟᱝ ᱵᱟᱹᱱᱩᱜᱼᱟ, ᱫᱟᱞ ᱠᱮᱫ ᱢᱮᱭᱟ ᱠᱚ, ᱫᱟᱞ ᱠᱮᱫ ᱢᱮᱭᱟ ᱠᱚ, ᱠᱩᱲᱤ ᱠᱷᱟᱹᱛᱤᱨ ᱛᱮᱠᱚ ᱫᱟᱞ ᱠᱮᱫ ᱢᱮᱭᱟ᱾ ᱟᱞᱮᱭᱟᱜ ᱨᱚᱲ ᱞᱟᱸᱫᱟ ᱟᱹᱰᱤ ᱤᱠᱲᱤ ᱥᱟᱹᱲᱠᱤ ᱟᱲᱮᱢ ᱟᱹᱭᱠᱟᱹᱣᱟ, ᱚᱱᱟ ᱠᱷᱟᱹᱛᱤᱨ ᱛᱮ ᱦᱚᱸᱜᱼᱚᱭ ᱢᱚᱡᱽ ᱢᱚᱡᱽ ᱛᱮᱜᱮ ᱤᱧ ᱵᱷᱟᱸᱰᱟᱱ ᱞᱟᱠᱟᱢ ᱠᱟᱱᱟ᱾ ᱡᱚᱦᱟᱨ ᱜᱮ᱾ ᱛᱚᱵᱮ ᱮᱥᱴᱤ ᱦᱮᱨᱮᱞ, ᱦᱚᱸᱜᱼᱚᱭ ᱠᱩᱥᱤ ᱛᱮ ᱨᱟᱹᱥᱠᱟᱹ ᱛᱮ ᱟᱛᱟᱝ ᱠᱟᱜ ᱢᱮᱭᱟ, ᱦᱟᱸᱜ ᱥᱤᱢᱞᱟ ᱢᱤᱨᱪᱤ ᱢᱤᱫᱴᱤᱡ ᱮᱢᱟᱢ ᱠᱟᱱᱟ, ᱭᱟ ᱚᱱᱟ ᱥᱤᱢᱞᱟ ᱢᱤᱨᱪᱤ ᱛᱮ ᱩᱛᱩᱭᱟᱢ, ᱡᱚᱢᱟᱢ, ᱪᱮᱠᱟᱭᱟᱢ, ᱟᱨ ᱱᱤᱭᱟᱹ ᱛᱮᱜᱮ ᱞᱮ ᱵᱷᱟᱸᱰᱟᱱ ᱥᱟᱹᱛ ᱠᱟᱢ ᱠᱟᱱᱟ᱾ ᱟᱫᱚᱢ ᱟᱹᱰᱤ ᱡᱚᱦᱟᱨ ᱜᱮ᱾ ᱛᱚᱵᱮ ᱠᱩᱥᱤ ᱛᱮ ᱨᱟᱹᱥᱠᱟᱹ ᱛᱮ ᱦᱚᱸ ᱢᱤᱫᱴᱮᱡ ᱯᱮᱸᱭᱟᱡᱽ ᱤᱧ ᱮᱢᱟᱢ ᱠᱟᱱᱟ ᱮᱥᱴᱤ ᱦᱮᱨᱮᱞ, ᱦᱚᱸᱜᱼᱚᱭ ᱠᱩᱥᱤ ᱛᱮ ᱨᱟᱹᱥᱠᱟᱹ ᱛᱮᱢ ᱟᱛᱟᱝ ᱠᱟᱜᱼᱟ ᱟᱨᱮᱢ ᱛᱟᱦᱮᱱᱟ ᱢᱚᱡᱽ ᱛᱮ ᱦᱟᱱᱟ ᱥᱚᱲᱚᱠ ᱯᱩᱲᱤ ᱨᱮ᱾ ᱡᱚᱦᱟᱨ ᱜᱮ᱾ ᱛᱚᱵᱮ ᱮᱥᱴᱤ ᱦᱮᱨᱮᱞ, ᱦᱚᱸᱜᱼᱚᱭ ᱠᱩᱥᱤ ᱛᱮ ᱨᱟᱹᱥᱠᱟᱹ ᱛᱮ ᱢᱟᱹᱨᱤᱪ ᱤᱧ ᱮᱢᱟᱢ ᱠᱟᱱᱟ ᱟᱨ ᱜᱚᱴᱟ ᱰᱮᱠᱮ ᱠᱚᱢ ᱵᱷᱚᱨᱟᱣ ᱡᱚᱱᱚᱜᱼᱟ ᱟᱨ ᱟᱢ ᱡᱟᱦᱟᱸ ᱠᱚ कितने शानदार विचार रखते हैं। ᱡᱟᱦᱟᱸ ᱠᱚᱨᱮ ᱜᱮᱢ ᱵᱷᱚᱨᱟᱣ ᱡᱚᱱᱚᱜᱼᱟ, ᱦᱚᱸᱜᱼᱚᱭ ᱠᱩᱥᱤ ᱛᱮ ᱨᱟᱹᱥᱠᱟᱹ ᱛᱮ ᱟᱛᱟᱝ ᱠᱟᱜ ᱢᱮ, ᱪᱮᱫᱟᱜ ᱛᱮᱢ ᱜᱚᱡ ᱱᱟᱢ, ᱵᱩᱨᱩᱭ ᱱᱟᱢ, ᱪᱮᱠᱟᱭ ᱱᱟᱢ, ᱠᱩᱲᱤ ᱠᱷᱟᱹᱛᱤᱨ ᱠᱚ ᱫᱟᱞ ᱮᱢ ᱠᱚ ᱛᱚᱞ ᱠᱮᱫ ᱢᱮᱭᱟ ᱠᱚ, ᱟᱨ ᱪᱮᱫ ᱠᱚ ᱦᱩᱭᱮᱱ ᱛᱟᱢᱟ ᱚᱱᱟ ᱫᱚ ᱟᱢᱜᱮᱢ ᱵᱟᱲᱟᱭᱟ᱾ ᱪᱮᱫᱟᱜ ᱠᱤ ᱡᱮ ᱤᱱᱟᱹᱜ ᱢᱩᱥᱠᱤᱞ ᱛᱮᱢ ᱜᱚᱡ ᱵᱟᱹᱨᱤᱭᱮᱱᱟ, ᱞᱮᱠᱤᱱ ᱤᱧ ᱫᱚ ᱵᱟᱹᱧ ᱵᱟᱲᱟᱭ ᱛᱤᱭᱳᱜ ᱞᱮᱫᱟ, ᱚᱱᱟ ᱠᱷᱟᱹᱛᱤᱨ ᱛᱮ ᱱᱚᱸᱰᱮ ᱜᱤᱧ ᱵᱷᱟᱸᱰᱟᱱ ᱠᱟᱢ ᱠᱟᱱᱟ᱾ ᱡᱚᱦᱟᱨ ᱜᱮ᱾ ᱛᱚᱵᱮ ᱮᱥᱴᱤ ᱦᱮᱨᱮᱞ, ᱠᱩᱥᱤ ᱛᱮ ᱨᱟᱹᱥᱠᱟᱹ ᱛᱮ ᱦᱚᱸᱜᱼᱚᱭ ᱯᱮᱭᱟ ᱥᱚᱣᱟᱵᱤᱱ ᱤᱧ ᱮᱢᱟᱢ ᱠᱟᱱᱟ, ᱯᱮᱭᱟ ᱥᱚᱣᱟᱵᱤᱱ ᱠᱩᱥᱤ ᱛᱮ ᱨᱟᱹᱥᱠᱟᱹ ᱛᱮᱢ ᱟᱛᱟᱝ ᱠᱟᱜᱼᱟ, ᱪᱮᱫᱟᱜ ᱠᱤ ᱟᱢ ᱜᱚᱡ ᱱᱟᱢ ᱪᱮᱠᱟᱭ ᱱᱟᱢ, ᱱᱤᱭᱟᱹ ᱛᱮᱜᱮ ᱤᱧ ᱵᱷᱟᱸᱰᱟᱱ ᱥᱟᱹᱛ ᱠᱟᱢ ᱠᱟᱱᱟ᱾ ᱟᱫᱚ ᱫᱩᱠ ᱵᱤᱯᱚᱫ ᱟᱞᱚᱢ ᱥᱟᱦᱟᱣ ᱠᱮᱭᱟ, ᱪᱮᱫᱟᱜ ᱠᱤ ᱤᱧ ᱜᱮ ᱟᱢᱨᱮᱱ ᱢᱤᱫᱴᱮᱱ ᱟᱹᱰᱤ ᱞᱟᱹᱴᱩ ᱤᱭᱟᱹ ᱜᱤᱧ ᱛᱟᱦᱮᱸ ᱞᱮᱱᱟ᱾ ᱤᱧ ᱫᱚ ᱢᱮᱱᱮᱫ ᱛᱟᱦᱮᱸ ᱜᱮᱭᱟ ᱠᱤ ᱵᱚᱞᱮ ᱡᱟᱦᱟᱸᱭ ᱯᱮ ᱦᱚᱦᱚ ᱠᱚᱣᱟ ᱯᱮ ᱦᱚᱦᱚ ᱠᱚ, ᱨᱟᱡᱩ ᱴᱩᱭᱮᱱᱴᱤ ᱠᱚᱫᱚ ᱡᱟᱹᱨᱩᱲ ᱯᱮ ᱦᱚᱦᱚᱭᱟ᱾ ᱚᱱᱟ ᱠᱷᱟᱹᱛᱤᱨ ᱛᱮ ᱤᱧ ᱫᱚᱧ ᱢᱮᱱᱫᱟ ᱪᱮᱫ ᱵᱚᱞᱮ ᱠᱤ ᱵᱚᱞᱮ ᱤᱧ ᱜᱤᱧ ᱱᱚᱸᱰᱮ ᱜᱤᱧ ᱵᱷᱟᱸᱰᱟᱱ ᱥᱟᱹᱛ ᱠᱟᱢ ᱠᱟᱱᱟ, ᱱᱤᱭᱟᱹ ᱜᱮ ᱦᱚᱸᱜᱼᱚᱭ ᱠᱩᱥᱤ ᱛᱮ ᱨᱟᱹᱥᱠᱟᱹ ᱛᱮ ᱟᱛᱟᱝ ᱠᱟᱜ ᱢᱮ, ᱟᱨ ᱱᱤᱭᱟᱹ ᱜᱮ ᱦᱚᱸᱜᱼᱚᱭ ᱥᱚᱲᱮᱭᱟ, ᱥᱚᱲᱮ ᱠᱟᱛᱮ ᱦᱚᱸᱜᱼᱚᱭ ᱟᱢᱤᱧ ᱡᱚᱢ ᱦᱚᱪᱚ ᱢᱮᱭᱟᱹᱧ, ᱮᱢᱟᱢᱟᱹᱧ, ᱪᱩᱨᱩᱡ ᱟᱢᱟᱹᱧ, ᱪᱮᱠᱟᱣ ᱟᱢᱟᱹᱧ, ᱦᱚᱸᱜᱼᱚᱭ ᱮᱥᱴᱤ ᱦᱮᱨᱮᱞ ᱫᱩᱠ ᱵᱤᱯᱚᱫ ᱟᱞᱚᱢ ᱥᱟᱡᱟᱣᱟ᱾ A few moments later. ᱵᱚᱞᱮ, ᱮᱱᱠᱷᱟᱱ ᱜᱮ ᱢᱟ ᱛᱚᱵᱮ ᱮᱥᱴᱤ ᱦᱮᱨᱮᱞ, ᱦᱚᱸᱜᱼᱚᱭ ᱵᱷᱟᱸᱰᱟᱱ ᱫᱟᱠᱟ ᱠᱚ ᱤᱥᱤᱱ ᱮᱱ ᱛᱤᱧᱟ, ᱦᱚᱸᱜᱼᱚᱭ ᱵᱷᱟᱸᱰᱟᱱ ᱫᱟᱠᱟ᱾ अभी मजा आएगा ना। ᱤᱧ ᱥᱩᱨ ᱠᱟᱣᱱᱟ, ᱦᱚᱸᱜᱼᱚᱭ ᱟᱢᱤᱧ ᱠᱩᱥᱤᱭᱟᱛᱮ ᱨᱟᱹᱥᱠᱟᱹ ᱛᱮ ᱦᱚᱸᱜᱼᱚᱭ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱯᱷᱩᱴᱮᱡᱽ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ ᱡᱮ ᱚᱠᱟ ᱞᱮᱠᱟ ᱮᱥᱴᱤ ᱢᱟᱹᱡᱩ ᱠᱚ ᱵᱷᱟᱸᱰᱟᱱ ᱤᱫᱤ ᱠᱟᱱᱟ᱾ ᱨᱚᱧᱡᱩ 20K ᱟᱵᱚᱨᱮᱱ ᱵᱚᱭᱦᱟ ᱠᱟᱱ ᱜᱮᱭᱟ ᱱᱟᱦᱟᱜ, ᱩᱱᱤ ᱵᱷᱟᱸᱰᱟᱱ ᱤᱫᱤ ᱠᱟᱱᱟᱭ, ᱴᱷᱤᱠ ᱜᱮᱭᱟ᱾ ᱱᱟᱦᱟᱜ ᱩᱱᱤ ᱵᱷᱟᱸᱰᱟᱱᱤ ᱨᱮᱱᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱵᱚᱞᱮ, ᱠᱟᱨᱚᱱ ᱩᱱᱤ ᱱᱟᱦᱟᱜ ᱱᱩᱭ ᱮᱥᱴᱤ ᱢᱟᱹᱡᱩᱭ ᱢᱮᱱ ᱞᱮᱫᱟ ᱡᱮ ᱵᱚᱞᱮ ᱤᱧᱟᱹᱜ ᱜᱚᱡᱚᱜ ᱨᱮᱫᱚ ᱱᱟᱦᱟᱜ ᱨᱚᱧᱡᱩ 20K ᱫᱚ ᱞᱟᱹᱭᱟᱭ ᱯᱮ, ᱱᱟᱦᱟᱜ ᱚᱱᱟ ᱦᱤᱥᱟᱹᱵ ᱞᱮᱠᱟ ᱛᱮᱜᱮ ᱱᱟᱦᱟᱜ ᱩᱱᱤ ᱫᱚᱭ ᱵᱷᱟᱸᱰᱟᱱ ᱤᱫᱤ ᱠᱟᱱᱟ᱾ ᱛᱚ ᱚᱱᱟᱜᱤᱧ ᱢᱮᱱᱟ ᱜᱟᱛᱮ ᱠᱚ, ᱡᱮ ᱱᱩᱭ ᱡᱟᱦᱟᱸ ᱮᱥᱴᱤ ᱢᱟᱹᱡᱩ ᱵᱚᱸᱜᱟ ᱛᱟᱞᱟᱭᱮᱱᱟᱭ, ᱟᱵᱚ ᱟᱭᱢᱟ ᱟᱭᱢᱟ ᱠᱷᱚᱵᱚᱨ ᱵᱚᱱ ᱵᱟᱲᱟᱭᱮᱫᱟ ᱥᱮ ᱱᱚᱝᱠᱟ ᱟᱭᱢᱟ ᱟᱭᱢᱟ ᱵᱷᱤᱰᱤᱭᱳ ᱨᱮᱵᱚᱱ ᱧᱮᱞᱮᱫ ᱠᱟᱱᱟ, ᱛᱚᱵᱮ ᱱᱚᱣᱟ ᱠᱟᱛᱷᱟ ᱠᱤ ᱥᱟᱹᱨᱤ ᱠᱟᱱᱟ? ᱱᱚᱣᱟ ᱠᱟᱛᱷᱟ ᱠᱤ ᱥᱟᱹᱨᱤᱱᱟᱜ ᱠᱟᱱᱟ? ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱩᱱᱤ ᱫᱟᱞ ᱟᱠᱟᱫᱮᱭᱟ, ᱠᱩᱲᱤ ᱠᱟᱨᱚᱱᱟᱜ ᱛᱮᱠᱚ ᱫᱟᱞ ᱟᱠᱟᱫᱮᱭᱟ, ᱫᱟᱞ ᱟᱫᱷᱟ ᱢᱚᱨᱟᱣ ᱟᱠᱟᱫᱮᱭᱟ ᱠᱚ᱾ ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱫᱟᱞ ᱡᱟᱞᱟ ᱨᱮ ᱟᱴᱮᱫ ᱠᱷᱚᱱ ᱵᱟᱝ ᱮ ᱵᱮᱨᱮᱫ ᱫᱟᱲᱮᱭᱟᱜ ᱠᱟᱱᱟ, ᱫᱟᱞ ᱡᱟᱲᱟᱣ ᱟᱠᱟᱫᱮᱭᱟ ᱠᱚ᱾ ᱟᱫᱚ ᱚᱱᱟᱜᱮ ᱨᱤᱠᱩᱭᱮᱥᱴ ᱢᱮᱱᱟᱜᱼᱟ, ᱱᱮᱦᱚᱨ ᱢᱮᱱᱟᱜᱼᱟ, ᱩᱱᱤ ᱨᱮᱱ ᱡᱟᱦᱟᱸᱭ ᱛᱤᱱᱟᱹᱜ ᱜᱟᱱ ᱯᱷᱨᱮᱱᱰ ᱢᱮᱱᱟᱜ ᱯᱮᱭᱟ, ᱟᱯᱮ ᱩᱱᱤ ᱯᱷᱳᱱ ᱛᱮ ᱠᱩᱞᱤᱭᱮ ᱯᱮ ᱥᱮ ᱠᱷᱚᱡᱽ ᱛᱚᱞᱟᱥ ᱦᱟᱛᱟᱣ ᱛᱟᱭ ᱯᱮ, ᱪᱮᱫ ᱞᱮᱠᱟ ᱢᱮᱱᱟᱭᱟ ᱵᱟᱹᱱᱩᱭᱟ, ᱴᱷᱤᱠ ᱜᱮᱭᱟ᱾ ᱛᱚ ᱮᱵᱟᱨ ᱟᱞᱮ ᱥᱟᱹᱨᱤ ᱞᱮ ᱜᱟᱞᱢᱟᱨᱟᱜ ᱠᱟᱱᱟ ᱥᱮ ᱱᱟᱥᱮ ᱞᱮ ᱜᱟᱞᱢᱟᱨᱟᱜ ᱠᱟᱱᱟ᱾ ᱛᱚᱵᱮ ᱭᱟᱨ ᱜᱟᱛᱮ ᱠᱚ, ᱱᱚᱣᱟ ᱡᱟᱦᱟᱸ ᱠᱟᱛᱷᱟ ᱠᱟᱱᱟ ᱡᱮ ᱵᱚᱞᱮ ᱮᱥᱴᱤ ᱢᱟᱹᱡᱩᱭ ᱵᱚᱸᱜᱟ ᱛᱟᱞᱟᱭᱮᱱᱟ, ᱱᱚᱣᱟ ᱫᱚ ᱥᱟᱨᱟᱥᱟᱨ ᱡᱷᱩᱴ ᱜᱮᱭᱟ᱾ ᱟᱨ ᱱᱚᱣᱟ ᱠᱚ ᱠᱟᱛᱷᱟ ᱫᱚ ᱥᱟᱪᱟᱭ ᱫᱚ ᱵᱟᱹᱱᱩᱜᱼᱟ᱾ ᱠᱟᱨᱚᱱ ᱪᱮᱫᱟᱜ ᱥᱮ ᱱᱚᱣᱟ ᱫᱚ ᱮᱠᱵᱟᱨᱮ ᱡᱷᱩᱴ ᱜᱮᱭᱟ᱾ ᱠᱟᱨᱚᱱ ᱪᱮᱫᱟᱜ ᱱᱚᱝᱠᱟ ᱟᱜᱽᱣᱟ ᱠᱚ ᱯᱷᱮᱞᱟᱣᱮᱫ ᱠᱟᱱᱟ, ᱱᱚᱣᱟ ᱫᱚ ᱩᱪᱤᱛ ᱫᱚ ᱵᱟᱝ ᱠᱟᱱᱟ᱾ ᱠᱟᱨᱚᱱ ᱡᱟᱦᱟᱸ ᱛᱤᱱᱟᱹᱜ ᱜᱮ ᱦᱟᱡᱟᱨ ᱟᱵᱚ ᱫᱩᱥᱢᱟᱱᱤ ᱛᱟᱦᱮᱱ ᱛᱟᱵᱚᱱ ᱨᱮᱦᱚᱸ, ᱠᱟᱛᱷᱟ ᱠᱟᱛᱷᱟ ᱛᱮ, ᱢᱮᱱᱠᱷᱟᱱ ᱱᱩᱱ ᱢᱟᱨᱟᱝ ᱟᱜᱽᱣᱟ ᱫᱚ ᱯᱷᱮᱞᱟᱣ ᱫᱚ ᱡᱟᱹᱨᱩᱲ ᱫᱚ ᱵᱟᱝ ᱠᱟᱱᱟ, ᱦᱮᱸ ᱥᱮ ᱵᱟᱝ? ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮ ᱚᱯᱤᱱᱤᱭᱚᱱ ᱨᱟᱭ ᱪᱮᱫ ᱛᱟᱦᱮᱱ, ᱤᱧ ᱯᱮ ᱵᱟᱲᱟᱭ ᱦᱚᱪᱚᱧᱟ᱾ ᱟᱨ ᱱᱚᱣᱟ ᱠᱚᱨᱮᱱᱟᱜ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾